ᱮᱭᱳ᱾ ᱦᱚᱸ᱾ ᱢᱟ ᱛᱚᱵᱮ ᱤᱧ ᱫᱚ ᱠᱟᱹᱢᱤ ᱪᱟᱞᱟᱜ ᱠᱟᱱᱟ, ᱦᱳᱭ᱾ ᱦᱳᱭ᱾ ᱮᱭᱳ, ᱟᱨ ᱵᱟᱹᱦᱩ ᱫᱚ? ᱤᱧ ᱫᱚ ᱵᱟᱹᱦᱩᱣᱟᱜ ᱠᱟᱛᱷᱟ ᱠᱚᱫᱚ ᱟᱞᱚᱢ ᱞᱟᱹᱭᱟᱹᱧᱟ ᱥᱮ᱾ ᱵᱟᱹᱧ ᱞᱟᱹᱭᱟᱢᱟ? ᱮᱭᱳ, ᱪᱮᱫᱟᱜ ᱵᱟᱹᱧ ᱞᱟᱹᱭᱟᱢᱟ? ᱮ ᱵᱟᱹᱵᱩ, ᱟᱢ ᱢᱟ ᱠᱟᱹᱢᱤᱢ ᱪᱟᱞᱟᱜ ᱠᱟᱱᱟ, ᱵᱟᱹᱦᱩ ᱢᱟ ᱪᱮᱫ ᱦᱚᱸ ᱚᱲᱟᱜᱟᱜ ᱠᱟᱹᱢᱤ ᱦᱚᱸ ᱵᱟᱭ ᱠᱟᱹᱢᱤᱭᱟ᱾ ᱟᱨ ᱡᱩᱫᱤᱢ ᱢᱮᱛᱟᱭᱟ, ᱦᱟᱱᱮ ᱤᱧ ᱜᱮ ᱮᱜᱮᱨ ᱨᱩᱣᱟᱹᱲᱤᱧ ᱠᱟᱱᱟᱭ᱾ ᱮᱜᱮᱨ ᱨᱩᱣᱟᱹᱲᱮᱫ ᱢᱮᱭᱟ? ᱟᱨ ᱵᱟᱠᱷᱟᱡ ᱫᱚ᱾ ᱮᱭᱳ, ᱢᱟ ᱟᱫᱚ ᱡᱩᱫᱤ ᱟᱢ ᱦᱚᱸ ᱚᱱᱠᱟ ᱜᱮ ᱢᱮᱛᱟᱭ ᱠᱟᱱᱟ, ᱢᱮᱱᱠᱷᱟᱱ ᱫᱚ ᱟᱡ ᱦᱚᱸ ᱞᱟᱹᱭ ᱨᱩᱣᱟᱹᱲ ᱠᱟᱜ ᱢᱮᱭᱟ, ᱚᱱᱟ ᱞᱟᱹᱭ ᱨᱩᱣᱟᱹᱲ ᱜᱮ ᱮᱜᱮᱨᱟᱜ ᱞᱮᱠᱟ ᱟᱢ ᱦᱚᱸ ᱵᱩᱡᱷᱟᱹᱣ ᱛᱟᱭᱟ ᱵᱟᱝ? ᱵᱟᱝᱟ, ᱤᱧ ᱫᱚ ᱪᱮᱫ ᱦᱚᱸ ᱚᱱᱠᱟ ᱫᱚ ᱵᱟᱹᱧ ᱢᱮᱛᱟ ᱠᱟᱣᱫᱮᱭᱟ᱾ ᱮ ᱵᱟᱹᱵᱩ, ᱱᱮᱛᱟᱨ ᱵᱟᱹᱦᱩ ᱠᱩᱲᱤ ᱢᱟ ᱦᱟᱱᱟᱨ ᱦᱚᱧᱦᱟᱨ ᱦᱚᱸ ᱵᱟᱠᱚ ᱠᱷᱟᱹᱛᱤᱨ ᱟᱠᱚ ᱠᱟᱱ, ᱪᱮᱫ ᱞᱮᱠᱟᱱ ᱵᱟᱹᱦᱩᱢ ᱟᱹᱜᱩ ᱟᱠᱟᱫᱮᱭᱟ? ᱮᱭᱳ, ᱪᱮᱫ ᱞᱮᱠᱟᱱ ᱵᱟᱹᱦᱩᱧ ᱟᱹᱜᱩ ᱠᱟᱫᱮᱭᱟ? ᱵᱟᱹᱦᱩ ᱠᱚᱢᱟᱢ ᱧᱮᱞ ᱫᱟᱲᱮᱭᱟᱭ ᱠᱟᱱ ᱠᱚᱫᱚ ᱴᱷᱤᱠ ᱴᱷᱟᱠ ᱜᱮᱭᱟᱭ᱾ ᱟᱫᱚ ᱡᱩᱫᱤ ᱚᱱᱠᱟ ᱵᱟᱭ ᱠᱷᱟᱹᱛᱤᱨ ᱟᱠᱚ ᱠᱟᱱᱟ, ᱟᱫᱚ ᱵᱟᱢ ᱞᱟᱹᱭ ᱵᱩᱡᱷᱟᱹᱣ ᱧᱚᱜ ᱟᱭ ᱠᱟᱱᱟ ᱟᱢ? ᱮ ᱵᱟᱹᱵᱩᱧ ᱞᱟᱹᱭ ᱵᱩᱡᱷᱟᱹᱣ ᱟᱭ ᱠᱟᱱ ᱨᱮᱦᱚᱸ ᱩᱱᱤ ᱫᱚ ᱤᱧ ᱜᱮ ᱮᱜᱮᱨ ᱨᱩᱣᱟᱹᱲᱤᱧ ᱠᱟᱱ ᱫᱚᱭ ᱩᱞᱴᱟᱹ᱾ ᱤᱧ ᱡᱩᱫᱤᱧ ᱢᱮᱛᱟᱭᱟ, ᱦᱟᱱᱮ ᱞᱟᱹᱭ ᱨᱩᱣᱟᱹᱲᱤᱧᱟᱭ, ᱟᱢ ᱜᱮ ᱡᱟᱹᱥᱛᱤᱢ ᱵᱟᱰᱟᱭᱟ᱾ ᱚ ᱦᱚ, ᱚᱱᱠᱟ ᱠᱟᱛᱷᱟ ᱵᱟ? ᱟᱨ ᱵᱟᱠᱷᱟᱡ᱾ ᱴᱷᱤᱠ ᱜᱮᱭᱟ, ᱴᱷᱤᱠ ᱜᱮᱭᱟ ᱭᱳ, ᱛᱚᱵᱮ ᱵᱟᱹᱦᱩ ᱱᱟᱜ ᱤᱧ ᱢᱮᱛᱟᱭᱟ, ᱚᱱᱠᱟ ᱠᱚᱫᱚ ᱵᱟᱭ ᱞᱟᱹᱭ ᱨᱩᱣᱟᱹᱲᱟᱢᱟ ᱟᱨ ᱦᱟᱧᱦᱟᱨ ᱦᱚᱧᱦᱟᱨ ᱠᱚ ᱱᱟᱜ ᱵᱟᱛᱟᱣ ᱠᱚᱢᱟ᱾ ᱴᱷᱤᱠ ᱜᱮᱭᱟ ᱭᱳ, ᱤᱧ ᱫᱚ ᱠᱟᱹᱢᱤ ᱪᱟᱞᱟᱜ ᱠᱟᱱᱟ, ᱦᱳᱭ᱾ ᱦᱳᱭ ᱛᱚᱵᱮ ᱵᱟᱹᱵᱩ, ᱪᱟᱞᱟᱜ ᱢᱮ, ᱧᱮᱞ ᱠᱟᱛᱮ ᱮᱢ ᱪᱟᱞᱟᱜᱼᱟ᱾ ᱦᱳᱭ, ᱦᱳᱭ᱾ ᱢᱟᱥᱮᱱᱟ, ᱢᱟᱥᱮᱱᱟ, ᱱᱮᱛᱟᱨ ᱫᱩᱱᱤᱭᱟᱹ ᱪᱮᱫ ᱪᱤᱠᱟᱹ ᱪᱟᱵᱟᱭᱮᱱᱟ? ᱟᱨ ᱩᱱᱫᱤᱱ ᱫᱚ ᱵᱟᱹᱦᱩ ᱠᱩᱲᱤ ᱠᱚ ᱵᱚᱛᱚᱨᱚᱜ ᱛᱟᱦᱮᱱᱟ, ᱦᱟᱱᱟᱨ ᱦᱚᱧᱦᱟᱨ ᱪᱮᱫ ᱞᱮᱠᱟᱱ ᱠᱩᱡ ᱠᱚ ᱯᱟᱲᱟᱜᱼᱟ᱾ ᱢᱮᱱᱠᱷᱟᱱ ᱱᱮᱛᱟᱨ ᱢᱟ ᱱᱟ ᱦᱟᱱᱟᱨ ᱦᱚᱧᱦᱟᱨ ᱜᱮᱠᱚ ᱵᱚᱛᱚᱨᱚᱜ ᱠᱟᱱᱟ, ᱵᱟᱹᱦᱩ ᱠᱩᱲᱤ ᱪᱮᱫ ᱞᱮᱠᱟᱱ ᱠᱩᱡ ᱠᱚ ᱯᱟᱲᱟᱜᱼᱟ᱾ ᱟᱨ ᱱᱮᱛᱟᱨ ᱜᱟᱯᱟ ᱵᱟᱹᱦᱩ ᱠᱩᱲᱤ ᱪᱮᱫ ᱮᱢ ᱢᱮᱛᱟ ᱠᱚᱣᱟ, ᱩᱞᱴᱟᱹ ᱟᱯᱱᱟᱨ ᱜᱮᱠᱚ ᱨᱚᱦᱮᱫ ᱨᱩᱣᱟᱹᱲ ᱦᱚᱪᱚ ᱢᱮᱭᱟ᱾ ᱤᱭᱟ ᱢᱟ, ᱱᱚᱰᱮ ᱫᱚ ᱫᱟᱜ ᱫᱚ ᱟᱲᱟᱜ ᱟᱠᱟᱱᱟ ᱵᱟ᱾ ᱭᱟ, ᱱᱚᱰᱮ ᱡᱩᱫᱤ ᱫᱟᱜ ᱟᱲᱟᱜᱚᱜᱼᱟ ᱢᱮᱱᱠᱷᱟᱱ, ᱭᱟ, ᱦᱟᱱᱟ ᱫᱟᱨᱮ ᱠᱚ ᱥᱮᱱ ᱛᱮᱢᱟ ᱫᱟᱜ ᱢᱟ ᱱᱟᱜ ᱵᱟᱭ ᱧᱟᱢ ᱫᱚ᱾ ᱱᱚᱰᱮ ᱫᱚ ᱵᱚᱱᱫ ᱦᱩᱭᱩᱜᱼᱟ ᱭᱟ᱾ ᱪᱷᱟᱲᱟ ᱤᱧ ᱦᱚᱸ ᱵᱟᱹᱧ ᱧᱮᱞ ᱞᱮᱜᱼᱟ᱾ ᱪᱟᱹᱞᱩ ᱢᱟᱧ ᱪᱟᱹᱞᱩ ᱠᱟᱜᱼᱟ, ᱦᱟᱸᱰᱮ ᱫᱚ ᱫᱟᱜ ᱟᱲᱟᱜ ᱟᱠᱟᱱᱟ ᱵᱟ᱾ ᱴᱷᱤᱠ ᱜᱮᱭᱟ, ᱵᱚᱱᱫ ᱮᱱᱟ᱾ ᱱᱤᱛᱚᱜ ᱫᱚ ᱦᱟᱱᱛᱮ ᱫᱚ ᱱᱟᱜ ᱫᱟᱜ ᱥᱟᱯᱷᱤᱥᱤᱭᱮᱱᱴ ᱮ ᱧᱟᱢᱟ ᱱᱟᱜ᱾ ᱟᱨ ᱚᱠᱟ ᱠᱚᱨᱮ ᱪᱮᱫ ᱠᱚ ᱪᱤᱠᱟᱹ ᱟᱠᱟᱱᱟ ᱭᱟ? ᱱᱚᱣᱟ ᱫᱚ ᱴᱷᱤᱠ ᱜᱮᱭᱟ ᱛᱚ᱾ ᱤᱭᱟ ᱢᱟᱭᱟ, ᱱᱚᱰᱮ ᱫᱚ ᱱᱚᱝᱠᱟ ᱫᱟᱜ ᱩᱰᱩᱠᱚᱜᱼᱟ ᱥᱮ ᱪᱮᱫ? ᱟᱹᱰᱤ ᱡᱳᱨᱤᱧ ᱵᱚᱛᱚᱨᱮᱱ ᱫᱚ᱾ ᱢᱟᱥᱮ, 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 ᱦᱟᱯᱮ ᱥᱮ᱾ ᱭᱟ ᱦᱳᱭ ᱭᱟ, ᱟᱹᱰᱤ ᱪᱮᱦᱨᱟ ᱩᱰᱩᱠᱚᱜ ᱠᱟᱱ ᱜᱮᱭᱟ᱾ ᱦᱟᱯᱮ᱾ ᱮᱭ ᱴᱮᱢᱵᱚ᱾ ᱪᱮᱫᱟᱜ ᱚᱱᱠᱟ ᱠᱟᱱᱟ? ᱵᱟᱝᱟ, ᱪᱮᱫ ᱦᱚᱸ ᱵᱟᱝᱟ᱾ ᱢᱟ ᱱᱚᱰᱮ, ᱢᱟᱱᱮ ᱱᱚᱣᱟ ᱴᱟᱝᱠᱤ ᱨᱮ ᱦᱟᱣᱟ ᱯᱮᱨᱮᱡ ᱞᱮᱱ ᱛᱟᱦᱮᱸᱫ᱾ ᱚᱱᱟ ᱠᱟᱹᱴᱤᱡ ᱦᱟᱣᱟ ᱠᱟᱹᱴᱤᱡ ᱩᱰᱩᱠ ᱜᱤᱰᱤᱭᱮᱫ ᱛᱟᱦᱮᱸᱫ᱾ ᱦᱟᱣᱟᱢ ᱩᱰᱩᱠ ᱜᱤᱰᱤᱭᱮᱫ ᱛᱟᱦᱮᱸᱫ, ᱱᱚᱰᱮᱢ ᱠᱷᱮᱲᱚᱭᱮᱫᱼᱟ ᱵᱟ? ᱟᱪᱪᱷᱟ, ᱦᱮᱸᱭᱟ, ᱦᱚᱞᱟ ᱫᱚ ᱦᱟᱱᱛᱮ ᱫᱚ ᱫᱟᱜ ᱫᱚ ᱵᱟᱹᱵᱤᱱ ᱟᱲᱟᱜ ᱟᱠᱟᱫᱟ? ᱮ ᱜᱚᱝᱠᱮ, ᱪᱤᱠᱟᱹ ᱛᱮᱞᱤᱧ ᱟᱲᱟᱜᱟ ᱞᱟᱹᱭ ᱵᱤᱱ ᱥᱮ? ᱟᱹᱵᱤᱱ ᱦᱚᱸᱵᱤᱱ ᱵᱟᱲᱟᱭ ᱜᱮᱭᱟ, ᱦᱚᱞᱟ ᱦᱚᱸ ᱯᱟᱣᱟᱨ ᱠᱚᱴ ᱛᱟᱦᱮᱸ ᱞᱮᱱᱟ, 2ᱴᱟ ᱨᱮᱱᱟᱜ ᱞᱟᱭᱤᱱ ᱠᱚ ᱟᱲᱟᱜ ᱟᱠᱟᱫ᱾ ᱟᱫᱚ 2ᱴᱟ ᱯᱚᱨᱮ ᱟᱲᱟᱜ ᱫᱚᱞᱤᱧ ᱟᱲᱟᱜ ᱞᱮᱫᱼᱟ ᱫᱟᱜ, ᱢᱮᱱᱠᱷᱟᱱ ᱚᱱᱟ ᱥᱟᱭᱤᱰ ᱫᱚ ᱵᱟᱹᱞᱤᱧ ᱟᱲᱟᱜ ᱠᱟᱫ ᱛᱟᱦᱮᱸᱫ, ᱟᱨᱦᱚᱸ ᱥᱟᱭᱤᱰ ᱫᱚᱞᱤᱧ ᱟᱲᱟᱜ ᱠᱟᱜᱼᱟ, ᱚᱱᱛᱮ ᱫᱚ ᱦᱩᱭ ᱠᱟᱱ ᱛᱟᱦᱮᱸᱫ᱾ ᱦᱳᱭ᱾ ᱤᱧ ᱦᱟᱱᱛᱮᱧ ᱪᱟᱞᱟᱣ ᱞᱮᱱ ᱛᱟᱦᱮᱸᱫ, ᱚᱱᱛᱮ ᱢᱟ ᱫᱟᱜ ᱢᱟ ᱵᱟᱝ ᱤᱭᱟᱹ ᱟᱠᱟᱱᱟ᱾ ᱚ, ᱵᱟᱝ, ᱚᱱᱛᱮ ᱵᱟᱝ ᱥᱮᱴᱮᱨ ᱟᱠᱟᱱᱟ ᱵᱟ? ᱟᱫᱚ? ᱦᱳᱭ, ᱟᱫᱚ ᱵᱟᱝ ᱟᱲᱟᱜ ᱟᱠᱟᱱᱟ ᱥᱮ, ᱛᱮᱦᱮᱧ ᱟᱲᱟᱜ ᱦᱩᱭᱩᱜᱼᱟ ᱱᱟᱦᱟᱜ᱾ ᱟᱪᱪᱷᱟ, ᱟᱨ ᱨᱩᱦᱤᱭᱟᱹ ᱫᱚ ᱦᱮᱡ ᱟᱠᱟᱱᱟ ᱥᱮ ᱵᱟᱝ? ᱨᱩᱦᱤᱭᱟᱹ? ᱨᱩᱦᱤᱭᱟᱹ ᱢᱟ ᱱᱤᱛ ᱦᱚᱸ ᱟᱹᱣᱨᱤ ᱥᱮᱴᱮᱨᱚᱜᱼᱟᱭ᱾ ᱱᱤᱛ ᱦᱚᱸ ᱟᱹᱣᱨᱤ ᱥᱮᱴᱮᱨᱚᱜᱼᱟᱭ? ᱵᱟᱭ ᱦᱮᱡ ᱟᱠᱟᱱᱟ ᱯᱟᱨᱟ᱾ ᱭᱟ ᱢᱟ, ᱟᱹᱵᱤᱱ ᱫᱚ ᱟᱫᱚ ᱛᱤᱱ ᱠᱷᱚᱱ ᱵᱤᱱ ᱠᱟᱹᱢᱤᱭᱟᱹᱧ ᱛᱮ, ᱟᱹᱵᱤᱱ ᱫᱚ ᱛᱤᱱ ᱨᱮ ᱛᱤᱱᱟᱹᱜ ᱯᱩᱭᱥᱟᱹᱧ ᱮᱢᱟ ᱵᱤᱱᱟ ᱞᱟᱹᱭ ᱵᱤᱱ ᱥᱮ? ᱮ ᱜᱚᱝᱠᱮ, ᱚᱱᱟ ᱢᱟ ᱴᱷᱤᱠ ᱠᱟᱛᱷᱟ ᱜᱮ᱾ ᱧᱮᱞ ᱵᱤᱱ ᱜᱚᱝᱠᱮ, ᱤᱧ ᱫᱚ ᱴᱷᱤᱠ ᱥᱚᱢᱚᱭ ᱨᱮ ᱦᱮᱡ ᱠᱟᱛᱮ ᱱᱟᱦᱟᱜ ᱱᱚᱣᱟ ᱨᱮᱱᱟᱜ ᱢᱤᱫ ᱫᱟᱜ ᱤᱧ ᱪᱟᱹᱞᱩ ᱟᱠᱟᱫᱼᱟ᱾ ᱫᱟᱜ ᱪᱟᱹᱞᱩ ᱠᱟᱛᱮ ᱦᱟᱱᱛᱮ ᱪᱟᱞᱟᱜ ᱠᱟᱱ ᱜᱮᱭᱟ᱾ ᱟᱨ ᱤᱧ ᱫᱚ ᱴᱷᱤᱠ ᱥᱚᱢᱚᱭ ᱨᱮᱜᱮᱧ ᱦᱤᱡᱩᱜ ᱠᱟᱱᱟ, ᱢᱮᱱᱠᱷᱟᱱ ᱩᱱᱤ ᱨᱩᱦᱤᱭᱟᱹ ᱜᱮ ᱪᱮᱫ ᱮ ᱢᱮᱛᱟᱭᱟ, ᱩᱱᱤ ᱜᱮ ᱞᱮᱴ ᱜᱮ ᱦᱤᱡᱩᱜᱼᱟᱭ᱾ ᱞᱮᱴ ᱮ ᱦᱤᱡᱩᱜᱼᱟ ᱟᱨ ᱪᱟᱞᱟᱣ ᱦᱚᱸ ᱞᱚᱜᱚᱱᱮ ᱪᱟᱞᱟᱜᱼᱟ᱾ ᱞᱚᱜᱚᱱᱮ ᱪᱟᱞᱟᱜᱼᱟ᱾ ᱚᱱᱠᱟ ᱛᱮᱫᱚ ᱪᱮᱫ ᱞᱮᱠᱟ ᱨᱮ ᱦᱩᱭᱩᱜᱼᱟ? ᱚᱱᱟ ᱢᱟ ᱠᱟᱛᱷᱟ ᱜᱮ ᱜᱚᱝᱠᱮ, ᱚᱱᱠᱟ ᱡᱩᱫᱤ ᱵᱤᱱ ᱠᱟᱹᱢᱤᱭᱟ ᱢᱮᱱᱠᱷᱟᱱ ᱯᱩᱭᱥᱟᱹᱧ ᱠᱟᱴᱤ ᱵᱤᱱᱟ ᱱᱟᱦᱟᱜ᱾ ᱯᱩᱭᱥᱟᱹ ᱠᱟᱴᱤ? ᱮ ᱜᱚᱝᱠᱮ, ᱧᱮᱞ ᱵᱤᱱ, ᱤᱧ ᱫᱚ ᱯᱟᱨᱟ ᱴᱷᱤᱠ ᱥᱚᱢᱚᱭ ᱨᱮᱜᱤᱧ ᱦᱤᱡᱩᱜ ᱠᱟᱱᱟ, ᱤᱧᱟᱹᱜ ᱯᱩᱭᱥᱟᱹ ᱫᱚ ᱟᱞᱚᱵᱤᱱ ᱠᱟᱴᱤᱭᱟ᱾ ᱡᱩᱫᱤ ᱯᱩᱭᱥᱟᱹ ᱵᱤᱱ ᱠᱟᱴᱤ ᱠᱷᱟᱱ ᱫᱚ ᱦᱟᱹᱱᱤ ᱨᱩᱦᱤᱭᱟ ᱜᱮ ᱠᱟᱴᱤ᱾ ᱦᱮᱸ, ᱨᱩᱦᱤᱭᱟᱹ᱾ ᱦᱚᱸ᱾ ᱴᱮᱢᱵᱚ ᱫᱚ ᱮᱱᱟᱝ ᱨᱮ ᱦᱮᱡ ᱟᱠᱟᱱᱟ, ᱟᱢ ᱫᱚ ᱱᱤᱛ ᱮᱱᱟᱢ ᱦᱤᱡᱩᱜ ᱠᱟᱱᱟ ᱪᱮᱫᱟᱜ? ᱦᱳᱭ, ᱱᱤᱛ ᱱᱮ ᱦᱤᱡᱩᱜ ᱠᱟᱱᱟ, ᱟᱫᱚ ᱩᱛᱩ ᱵᱟᱠᱚ ᱤᱥᱤᱱ ᱞᱮᱫ ᱛᱟᱞᱮᱭᱟ ᱥᱮ, ᱚᱱᱟ ᱠᱷᱟᱹᱛᱤᱨ ᱤᱧ ᱞᱮᱴ ᱧᱚᱜ ᱮᱱᱟ᱾ ᱩᱛᱩ ᱵᱟᱠᱚ ᱤᱥᱤᱱ ᱞᱮᱫ ᱛᱟᱯᱮᱭᱟ? ᱦᱮᱸ, ᱦᱮᱸ᱾ ᱤᱧ ᱞᱟᱹᱭᱟᱢ ᱠᱟᱹᱱᱟᱹᱧ, ᱠᱟᱹᱢᱤ ᱡᱩᱫᱤ ᱴᱷᱤᱠ ᱴᱟᱭᱤᱢ ᱨᱮᱵᱤᱱ ᱦᱤᱡᱩᱜ ᱠᱷᱟᱱ ᱫᱚᱧ ᱫᱚᱦᱚ ᱢᱮᱭᱟ, ᱟᱨ ᱵᱟᱝᱠᱷᱟᱱ ᱫᱚ ᱟᱢ ᱫᱚ ᱵᱟᱫ ᱦᱩᱭᱩᱜᱼᱟ ᱵᱟᱝᱠᱷᱟᱱ᱾ ᱮ ᱜᱚᱝᱠᱮ, ᱚᱱᱠᱟᱱ ᱠᱟᱛᱷᱟ ᱫᱚ ᱟᱞᱚ ᱥᱮᱵᱤᱱ ᱞᱟᱹᱭᱟ᱾ ᱪᱮᱫᱟᱜ ᱢᱟᱥᱮ ᱵᱤᱱ ᱵᱟᱫ ᱞᱤᱧᱟ? ᱱᱚᱣᱟ ᱱᱟᱥᱮᱱᱟᱜ ᱜᱮᱞᱤᱧ ᱰᱮᱨᱤ ᱟᱠᱟᱱ ᱫᱚ, ᱟᱫᱚ ᱡᱩᱫᱤ ᱩᱛᱩ ᱵᱟᱹᱞᱤᱧ ᱛᱟᱺᱜᱤᱭᱟᱢ ᱠᱷᱟᱱ ᱫᱚ ᱪᱮᱫ ᱵᱩᱞᱩᱝ ᱥᱟᱶ ᱞᱤᱧ ᱡᱚᱢᱟ? ᱚᱱᱟ ᱠᱷᱟᱹᱛᱤᱨ ᱜᱚᱝᱠᱮ, ᱟᱢ ᱢᱟᱞᱤᱧ ᱞᱟᱹᱭᱟᱫ ᱢᱮ ᱛᱟᱦᱮᱸᱫ, ᱫᱟᱠᱟ ᱩᱛᱩ ᱫᱚ ᱱᱚᱰᱮ ᱜᱮ ᱵᱮᱵᱚᱥᱛᱷᱟᱭ ᱢᱮ᱾ ᱭᱟ, ᱱᱚᱰᱮ ᱜᱤᱧ ᱵᱮᱵᱚᱥᱛᱷᱟᱭᱟ, ᱦᱟᱯᱮ ᱱᱚᱣᱟ ᱠᱚ ᱡᱚ ᱵᱟᱲᱟ ᱦᱚᱪᱚᱣᱟᱜ ᱵᱤᱱ, ᱩᱱ ᱥᱚᱢᱚᱭ ᱛᱮᱫᱚ ᱱᱟᱦᱟᱜ ᱵᱮᱵᱚᱥᱛᱷᱟ ᱦᱩᱭᱩᱜᱼᱟ᱾ ᱤᱱᱟᱹ ᱠᱷᱟᱱ ᱫᱚ ᱱᱚᱰᱮ ᱜᱮ ᱯᱩᱨᱟᱹ, ᱟᱫᱚ ᱚᱲᱟᱜ ᱦᱚᱸ ᱟᱞᱚᱵᱤᱱ ᱪᱟᱞᱟᱜᱼᱟ, ᱱᱚᱰᱮ ᱜᱮᱵᱤᱱ ᱠᱟᱹᱢᱤᱭᱟ ᱯᱩᱨᱟᱹ, ᱢᱟᱱᱮ ᱟᱹᱭᱩᱵ ᱦᱟᱹᱵᱤᱡ ᱵᱚᱱ ᱜᱚᱫᱟ ᱱᱚᱣᱟ ᱠᱚ᱾ ᱦᱚᱸ, ᱴᱷᱤᱠ ᱜᱮᱭᱟ ᱜᱚᱝᱠᱮ, ᱟᱹᱞᱤᱧ ᱫᱚ ᱯᱩᱨᱟᱹ ᱨᱮᱵᱮᱱ ᱨᱮᱜᱮ ᱢᱮᱱᱟᱜ ᱞᱤᱧᱟ᱾ ᱦᱳᱭ, ᱦᱳᱭ᱾ ᱫᱮ ᱟᱫᱚ ᱠᱟᱹᱢᱤ ᱞᱟᱝ ᱮᱛᱚᱦᱚᱵ ᱞᱮᱜᱮ᱾ ᱠᱟᱹᱢᱤ ᱫᱚ ᱪᱮᱫ ᱞᱟᱝ ᱮᱛᱚᱦᱚᱵᱟ? ᱤᱧ ᱫᱚ ᱫᱟᱜ ᱫᱚ ᱱᱚᱰᱮ ᱫᱚᱧ ᱥᱤᱫᱷᱟᱹ ᱦᱩᱭ ᱠᱟᱜᱼᱟ, ᱱᱚᱣᱟ ᱯᱟᱥᱴᱟ ᱫᱚ᱾ ᱟᱫᱚ ᱦᱚᱞᱟ ᱦᱟᱱᱟ ᱯᱟᱥᱴᱟ ᱵᱟᱞᱟᱝ ᱮᱢ ᱟᱠᱟᱫ ᱫᱚ ᱫᱟᱜ᱾ ᱦᱚᱸ᱾ ᱟᱫᱚ ᱚᱱᱛᱮ ᱛᱮᱦᱮᱧ ᱫᱚ ᱱᱟᱜ ᱮᱢ ᱦᱩᱭᱩᱜᱼᱟ, ᱵᱩᱡᱷᱟᱹᱣ ᱠᱮᱜᱼᱟᱢ? ᱚᱱᱛᱮ ᱞᱟᱝ ᱮᱢᱟ ᱵᱟ? ᱦᱳᱭ᱾ ᱴᱷᱤᱠ ᱜᱮᱭᱟ ᱛᱚᱵᱮ, ᱚᱱᱛᱮ ᱞᱟᱝ ᱮᱢᱟ᱾ ᱦᱳᱭ᱾ ᱪᱮᱫ ᱢᱟᱥᱮ, ᱦᱳᱭ᱾ ᱦᱚᱸ᱾ ᱮᱢ ᱫᱚᱞᱟᱝ ᱮᱢᱟ᱾ ᱫᱩ ᱟᱢ ᱢᱟᱲᱟᱝ ᱦᱟᱛᱟᱲᱚᱜ ᱛᱟᱞᱟᱝ ᱢᱮ᱾ ᱤᱧ ᱠᱟᱹᱡ ᱡᱷᱟᱰᱟ ᱥᱮᱱ ᱠᱟᱹᱡ ᱤᱧ ᱪᱟᱞᱟᱣ ᱧᱚᱜ ᱞᱮᱱ ᱜᱮ᱾ ᱟᱭᱳ ᱨᱮ ᱢᱟ᱾ ᱡᱷᱟᱰᱟ ᱥᱩᱨ ᱠᱤᱫᱤᱧᱟ ᱵᱟᱰᱟᱭ ᱠᱟᱱᱟ᱾ ᱫᱟᱠᱟᱧ ᱡᱚᱢ ᱛᱚᱨᱟ ᱠᱮᱜᱼᱟ ᱥᱮ, ᱟᱫᱚ ᱱᱤᱛᱚᱜ ᱡᱷᱟᱰᱟ ᱥᱩᱨ ᱠᱤᱫᱤᱧᱟ᱾ ᱦᱟᱯᱮ ᱢᱤᱫ ᱰᱚᱸᱰᱮᱠ ᱪᱟᱞᱟᱣ ᱦᱤᱡᱩᱜ ᱠᱟᱹᱱᱟᱹᱧ᱾ ᱦᱳᱭ᱾ ᱟᱢ ᱥᱟᱲᱟ ᱫᱚ ᱧᱮᱞ ᱠᱮᱫᱮᱭᱟ ᱱᱚᱜᱼᱚ ᱱᱚᱣᱟ ᱠᱷᱟᱹᱛᱤᱨ ᱜᱮ ᱤᱧ ᱨᱟᱹᱜᱤ ᱜᱤᱧ ᱵᱩᱡᱷᱟᱹᱣ ᱵᱟᱲᱟᱭ ᱠᱮᱜᱼᱟ᱾ ᱦᱚᱸ, ᱴᱷᱤᱠ ᱜᱮᱭᱟ, ᱟᱹᱞᱤᱧ ᱫᱟᱜ ᱚᱱᱛᱮ ᱱᱟᱦᱟᱜ ᱞᱤᱧ ᱪᱟᱹᱞᱩᱭᱮᱫᱼᱟ ᱱᱟᱦᱟᱜ᱾ ᱮᱭ, ᱟᱞᱚ ᱥᱮᱢ ᱚᱱᱠᱟᱭᱟ᱾ ᱮ ᱴᱮᱢᱵᱚ, ᱱᱚᱜᱼᱚ ᱱᱚᱣᱟ ᱛᱮᱜᱮ ᱪᱮᱫ ᱪᱚᱝ ᱤᱧ ᱯᱚᱨᱚᱠᱮ ᱤᱧ ᱫᱟᱜ ᱵᱟᱭ ᱠᱩᱲᱟᱹᱜ ᱠᱟᱱᱟ᱾ ᱵᱟᱝ, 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 ᱠᱩᱲᱟᱹ ᱫᱚ ᱠᱩᱲᱟᱹ, ᱦᱚᱸ, ᱴᱷᱤᱠ ᱜᱮᱭᱟ, ᱵᱟᱝ, ᱵᱟᱹᱞᱤᱧ ᱚᱱᱠᱟᱭᱟ ᱱᱟᱦᱟᱜ, ᱵᱟᱹᱞᱤᱧ ᱚᱱᱠᱟᱭᱟ, ᱦᱟᱯᱮ ᱚᱱᱛᱮ ᱞᱤᱧ ᱪᱟᱹᱞᱩ ᱦᱚᱴᱚ ᱠᱟᱜ ᱞᱮᱜᱮ᱾ ᱫᱩ᱾ ᱛᱟᱭᱚᱢ ᱛᱮᱠᱚ ᱦᱤᱡᱩᱜᱼᱟ, ᱱᱚᱜᱼᱚ ᱱᱚᱝᱠᱟ ᱠᱚ ᱠᱟᱹᱢᱤᱭᱟ᱾ ᱱᱚᱜᱼᱚ ᱱᱚᱣᱟ ᱠᱷᱟᱹᱛᱤᱨ ᱛᱮᱜᱮ ᱟᱵᱚ ᱥᱟᱱᱛᱟᱲ ᱫᱚ ᱠᱟᱹᱢᱤ ᱵᱟᱠᱚ ᱮᱢᱟ ᱠᱚᱣᱟ᱾ ᱭᱟ, ᱠᱟᱹᱢᱤᱢ ᱪᱟᱞᱟᱜ ᱠᱟᱱᱟ, ᱢᱟᱹᱞᱤᱠ ᱠᱟᱹᱢᱤᱢ ᱫᱮᱠᱷᱟᱣᱟᱭᱟ, ᱛᱚᱵᱮ ᱛᱚᱭ ᱯᱟᱹᱛᱭᱟᱹᱣ ᱟᱢᱟ᱾ ᱱᱩᱭ ᱯᱮ ᱧᱮᱞ ᱠᱮᱫᱮᱭᱟ ᱥᱮ, ᱱᱤᱛ ᱜᱮ ᱦᱮᱡ ᱟᱠᱟᱱᱟᱭ, ᱟᱨᱦᱚᱸ ᱦᱟᱱᱮ ᱴᱟᱺᱰᱤ ᱡᱚᱝ ᱮ ᱫᱟᱹᱲ ᱠᱮᱜᱼᱟ᱾ ᱚᱱᱛᱮ ᱠᱷᱚᱱ ᱦᱤᱡᱩᱜᱼᱟ 12ᱴᱟ ᱜᱚᱴᱮ, ᱟᱫᱚ ᱛᱤᱨᱮ 2ᱴᱟ ᱨᱮ ᱠᱟᱹᱢᱤ ᱫᱚᱭ ᱥᱟᱵᱟ? ᱱᱩᱭ ᱫᱚ ᱰᱷᱮᱨ ᱫᱤᱱ ᱠᱟᱹᱢᱤ ᱧᱟᱢ ᱠᱮᱫ ᱛᱮ ᱤᱛᱤᱞ ᱵᱟᱹᱲᱛᱤᱭᱮᱱᱟᱭ᱾ ᱦᱟᱯᱮ, ᱟᱨ 2-3 ᱫᱤᱱ ᱧᱮᱞ ᱦᱩᱭᱩᱜᱼᱟ, ᱟᱨ ᱵᱟᱝᱠᱷᱟᱱ ᱱᱩᱭ ᱥᱟᱞᱟᱜ ᱵᱚᱫᱚᱞ ᱦᱩᱭᱩᱜᱼᱟ᱾ ᱦᱮᱡ ᱮᱱᱟ ᱵᱤᱱ ᱵᱟ? ᱦᱳᱭ᱾ ᱮ ᱜᱚᱢᱠᱮ, ᱦᱮᱸ᱾ ᱢᱟᱞᱤᱧ ᱪᱟᱞᱟᱜ ᱠᱟᱱᱟ, ᱦᱳᱭ᱾ ᱦᱮᱸ? ᱪᱟᱞᱟᱜ ᱠᱟᱱᱟᱞᱤᱧ᱾ ᱱᱩᱭ ᱥᱟᱞᱟ ᱨᱩᱦᱮ ᱫᱚᱭ ᱪᱟᱞᱟᱣᱮᱱᱟ ᱵᱟ? ᱦᱳᱭ, ᱦᱟᱹᱱᱤ ᱪᱟᱞᱟᱣᱮᱱᱟᱭ᱾ ᱮ ᱴᱟᱢᱵᱚ, ᱦᱮᱸ᱾ ᱤᱧᱤᱧ ᱞᱟᱹᱭᱟᱢ ᱠᱟᱱᱟ, ᱜᱟᱯᱟ ᱠᱷᱚᱱ ᱫᱚ ᱱᱩᱭ ᱦᱚᱦᱚ ᱛᱟᱨᱟᱭᱮᱢ ᱭᱟ᱾ ᱱᱚᱝᱠᱟ ᱞᱮᱴ ᱨᱮᱵᱤᱱ ᱦᱤᱡᱩᱜᱼᱟ ᱢᱮᱱᱠᱷᱟᱱ ᱫᱚ ᱤᱧ ᱦᱚᱸ ᱵᱟᱹᱧ ᱯᱚᱲᱛᱟᱜᱼᱟ, ᱟᱹᱵᱤᱱ ᱫᱚ ᱟᱫᱚ ᱪᱮᱫ ᱤᱧ ᱞᱟᱹᱭᱟᱵᱤᱱᱟ, ᱞᱟᱹᱭ ᱵᱤᱱ ᱢᱟ᱾ ᱮ ᱜᱚᱢᱠᱮ, ᱚᱱᱟ ᱢᱟ ᱴᱷᱤᱠ ᱠᱟᱛᱷᱟ ᱜᱮ, ᱟᱫᱚ ᱤᱧ ᱢᱟ ᱴᱷᱤᱠ ᱥᱚᱢᱚᱭ ᱨᱮᱜᱮᱧ ᱦᱤᱡᱩᱜ ᱠᱟᱱᱟ᱾ ᱟᱫᱚ ᱱᱚᱜᱼᱚᱭ ᱨᱩᱦᱮ ᱜᱮ ᱩᱱᱤ ᱠᱟᱹᱴᱤᱡ ᱞᱮᱴ ᱧᱚᱜᱚᱜ ᱠᱟᱱᱟᱭ ᱥᱮ᱾ ᱴᱷᱤᱠ ᱜᱮᱭᱟ, ᱟᱢ ᱜᱟᱯᱟ ᱠᱷᱚᱱ ᱛᱤᱨᱮᱢ ᱦᱤᱡᱩᱜᱼᱟ, ᱟᱠᱚ ᱚᱲᱟᱜ ᱥᱮᱱ ᱛᱮ ᱦᱤᱡᱩᱜ ᱢᱮ, ᱩᱱᱤ ᱦᱚᱦᱚ ᱛᱟᱨᱟᱭᱮᱢ, ᱵᱩᱡᱽ ᱠᱮᱫᱟᱢ? ᱦᱚᱦᱚ ᱛᱟᱨᱟᱭᱟᱹᱧ ᱵᱟ᱾ ᱦᱳᱭ᱾ ᱴᱷᱤᱠ ᱜᱮᱭᱟ ᱛᱚᱵᱮ ᱜᱚᱢᱠᱮ᱾ ᱦᱳᱭ᱾ ᱞᱤᱧ ᱪᱟᱞᱟᱜ ᱠᱟᱱᱟᱞᱤᱧ, ᱦᱳᱭ᱾ ᱦᱳᱭ, ᱴᱷᱤᱠ ᱜᱟᱯᱟ ᱠᱷᱚᱱᱟᱜ ᱞᱤᱧ ᱦᱚᱦᱚ ᱛᱟᱨᱟᱭ ᱠᱟᱱᱟ᱾ ᱦᱳᱭ, ᱜᱟᱯᱟ ᱠᱷᱚᱱ ᱫᱚ ᱦᱚᱦᱚ ᱛᱟᱨᱟᱭ ᱵᱤᱱ᱾ ᱮ ᱜᱚ, ᱟᱢ ᱫᱚ ᱪᱮᱫ ᱢᱟᱥᱮ ᱱᱚᱰᱮ ᱠᱷᱟᱹᱨᱟᱹᱭ ᱥᱮᱫ ᱨᱮ ᱫᱩᱲᱩᱵ ᱠᱟᱛᱮ ᱫᱚ ᱚᱱᱠᱟᱢ ᱪᱤᱱᱛᱟᱹᱜ ᱠᱟᱱᱟ? ᱦᱟᱸᱰᱮ ᱚᱲᱟᱜ ᱨᱤᱧ ᱦᱚᱦᱚᱣᱟᱢ ᱠᱟᱱᱟ, ᱪᱚᱞᱚ ᱫᱟᱠᱟ ᱢᱟᱹᱰᱤ ᱞᱩᱣᱟᱹᱧ ᱢᱮ, ᱦᱚᱦᱚᱣᱟᱜ ᱦᱚᱸ ᱵᱟᱢ ᱟᱸᱡᱚᱢᱮᱫ ᱛᱤᱧ ᱫᱚ᱾ ᱪᱮᱫ ᱱᱟᱦᱟᱜ ᱚᱱᱠᱟ ᱫᱚᱢ ᱪᱤᱱᱛᱟᱹᱜ ᱠᱟᱱᱟ? ᱪᱮᱫ ᱤᱧ ᱞᱟᱹᱭᱟᱢᱟ ᱜᱚ, ᱞᱟᱹᱭ ᱦᱚᱸ ᱥᱟᱱᱟᱧ ᱠᱟᱱ, ᱵᱟᱝ ᱦᱚᱸ ᱵᱟᱝ᱾ ᱞᱟᱹᱭ ᱦᱚᱸ ᱥᱟᱱᱟᱭᱮᱫ ᱢᱮᱭᱟ, ᱵᱟᱝᱟ ᱦᱚᱸ ᱵᱟᱝᱟ᱾ ᱦᱮᱸ ᱛᱮ ᱜᱚ, ᱭᱟ ᱡᱩᱫᱤ ᱵᱟᱢ ᱞᱟᱹᱭᱟᱹᱧᱟ ᱢᱮᱱᱠᱷᱟᱱ ᱤᱧ ᱫᱚ ᱪᱤᱠᱟᱹᱛᱤᱧ ᱵᱟᱰᱟᱭᱟ ᱡᱮ ᱟᱢ ᱫᱚ ᱪᱮᱫ ᱠᱷᱟᱹᱛᱤᱨ ᱮᱢ ᱟᱹᱲᱤᱥ ᱟᱠᱟᱱᱟ ᱥᱮ ᱪᱮᱫ ᱮᱢ ᱪᱤᱱᱛᱟᱹᱜ ᱠᱟᱱᱟ? ᱢᱟ ᱞᱟᱹᱭᱟᱹᱧ ᱢᱮ, ᱪᱮᱫ ᱮᱢ ᱪᱤᱱᱛᱟᱹᱜ ᱠᱟᱱᱟ? ᱮ ᱜᱚ, ᱤᱧ ᱡᱟᱦᱟᱸ ᱛᱤᱱᱟᱹᱜ ᱤᱧ ᱠᱟᱹᱢᱤᱭᱮᱫ ᱨᱮᱦᱚᱸ, ᱤᱭᱚ ᱥᱚᱵ ᱵᱮᱲᱟ ᱤᱧᱟᱹᱜ ᱠᱟᱹᱢᱤ ᱜᱮ ᱵᱟᱪᱷᱟᱣ ᱛᱤᱧᱟᱹ᱾ ᱧᱩᱛᱩᱢ ᱦᱚᱸ ᱵᱟᱭ ᱧᱩᱛᱩᱢᱟᱜ ᱠᱟᱱᱟ ᱠᱟᱹᱢᱤᱭᱮᱫ ᱨᱮᱦᱚᱸᱧ᱾ ᱠᱟᱹᱢᱤ ᱜᱮ ᱵᱟᱭ ᱧᱩᱛᱩᱢᱟᱜ ᱠᱟᱱ ᱛᱟᱢᱟ? ᱵᱟᱝᱟ᱾ ᱮ ᱜᱚ, ᱟᱫᱚ ᱟᱢ ᱫᱚ ᱚᱱᱟ ᱠᱟᱛᱷᱟ ᱤᱫᱤ ᱠᱟᱛᱮ ᱱᱚᱝᱠᱟ ᱠᱚᱥ ᱠᱚᱥᱚᱢ ᱟᱹᱲᱤᱥ ᱟᱠᱟᱱᱟ ᱵᱟ? ᱦᱳᱭ᱾ ᱮ ᱜᱚ, ᱧᱮᱞ ᱢᱮ, ᱚᱱᱠᱟ ᱵᱩᱰᱷᱤ ᱮᱨᱟ ᱫᱚ ᱠᱟᱹᱢᱤ ᱠᱚᱫᱚ ᱠᱚ ᱵᱟᱪᱷᱟᱣ ᱵᱟᱲᱟᱭ ᱜᱮᱭᱟ᱾ ᱟᱢ ᱫᱚ ᱢᱟᱥᱮ ᱢᱟᱥᱮ ᱚᱱᱟ ᱠᱟᱛᱷᱟ ᱤᱫᱤ ᱠᱟᱛᱮ ᱚᱱᱟ ᱮᱢ ᱪᱤᱱᱛᱟᱹᱜ ᱠᱟᱱᱟ᱾ ᱩᱱᱠᱩ ᱵᱩᱰᱷᱤ ᱮᱨᱟ ᱫᱚᱠᱚ ᱨᱚᱲ ᱜᱮᱭᱟ᱾ ᱨᱚᱲ ᱜᱮᱭᱟ ᱠᱚ ᱢᱮᱱᱛᱮ, ᱟᱫᱚ ᱫᱤᱱ ᱥᱟᱨᱟ ᱜᱮ ᱟᱡ ᱜᱮ ᱜᱷᱚᱴᱚᱨ ᱜᱷᱚᱴᱚᱨ ᱨᱮ ᱨᱚᱲ ᱮ ᱪᱷᱩᱴᱟᱹᱣ ᱠᱚᱜᱼᱟ᱾ ᱵᱟᱢ ᱠᱟᱹᱢᱤ ᱫᱟᱲᱮᱭᱟᱜᱼᱟ, ᱫᱩᱲᱩᱵ ᱠᱚᱜ ᱢᱮ, ᱤᱧᱤᱧ ᱠᱟᱹᱢᱤᱭᱟ ᱱᱟᱦᱟᱜ᱾ ᱚᱱᱟ ᱫᱚ ᱵᱟᱝᱟ, ᱨᱚᱲ ᱨᱮᱜᱮ ᱥᱚᱵ ᱵᱮᱲᱮ ᱛᱟᱦᱮᱸ ᱠᱚᱜᱼᱟᱭ᱾ ᱮ ᱜᱚ, ᱭᱟ, ᱵᱟᱹᱭ ᱵᱟᱹᱭ ᱛᱮ ᱨᱚᱲ ᱢᱮ᱾ ᱟᱭᱳ ᱠᱚ ᱚᱠᱟ ᱠᱚᱨᱮ ᱢᱮᱱᱟᱜ ᱟᱸᱡᱚᱢ ᱦᱚᱪᱚᱭᱟᱢ, ᱟᱨᱦᱚᱸ ᱱᱟᱜ ᱵᱟᱝᱠᱷᱟᱱ ᱩᱱᱤ ᱯᱟᱹᱨᱤ ᱟᱹᱲᱤᱥ ᱠᱚᱜᱼᱟᱭ ᱱᱟᱦᱟᱜ᱾ ᱮ ᱜᱚ, ᱤᱧ ᱞᱟᱹᱭᱟᱢ ᱠᱟᱱ ᱫᱚ, ᱵᱩᱰᱷᱤ ᱮᱨᱟ ᱠᱚᱫᱚ ᱚᱱᱠᱟ ᱠᱟᱹᱢᱤ ᱱᱟᱥᱮᱱᱟᱜ ᱵᱟᱭ ᱠᱩᱥᱤᱭᱟᱜ ᱛᱟᱢᱟ, ᱮᱱᱠᱷᱟᱱ ᱤᱱᱟᱹ ᱜᱮᱠᱚ ᱵᱚᱸᱜᱚᱨ ᱵᱚᱸᱜᱚᱨᱚᱜᱼᱟ᱾ ᱟᱢ ᱩᱱᱟᱹᱜ ᱠᱟᱛᱷᱟ ᱟᱞᱚᱢ ᱪᱤᱱᱛᱟᱹᱜᱼᱟ ᱥᱮ᱾ ᱪᱚ, ᱫᱟᱠᱟ ᱢᱟᱹᱰᱤ ᱞᱩᱣᱟᱹᱧ ᱢᱮ, ᱫᱮᱞᱟ ᱦᱤᱡᱩᱜ ᱢᱮ, ᱫᱮᱞᱟ, ᱫᱮᱞᱟ᱾ ᱮ ᱦᱚᱯᱚᱱ ᱟᱭᱳ᱾ ᱦᱚᱸ ᱵᱟᱹᱵᱩ᱾ ᱨᱩᱦᱤᱭᱟᱹ ᱫᱚ ᱚᱠᱟᱭᱮᱱᱟᱭ? ᱦᱟᱹᱱᱤ ᱚᱲᱟᱜ ᱥᱮᱫ ᱨᱮ ᱢᱮᱱᱟᱜ ᱟᱠᱟᱫ ᱠᱤᱱᱟ ᱵᱟᱹᱦᱩ ᱠᱩᱲᱤ ᱥᱟᱞᱟᱜ᱾ ᱚᱲᱟᱜ ᱥᱮᱫ ᱨᱮ ᱢᱮᱱᱟᱜ ᱟᱠᱟᱫ ᱠᱤᱱᱟ? ᱮ ᱦᱚᱯᱚᱱ ᱟᱭᱳ, ᱟᱫᱚ ᱢᱟ, ᱟᱫᱚ ᱨᱩᱦᱤᱭᱟᱹ ᱫᱚ ᱠᱟᱹᱢᱤ ᱫᱚ ᱛᱮᱦᱮᱧ ᱫᱚ ᱪᱟᱞᱟᱜᱼᱟᱭ ᱥᱮ ᱵᱟᱭ ᱪᱟᱞᱟᱜᱼᱟ? ᱮ ᱵᱟᱹᱵᱩ, ᱚᱱᱟ ᱠᱟᱛᱷᱟ ᱜᱮᱛᱚ, ᱵᱟᱹᱦᱩ ᱠᱩᱲᱤ ᱦᱚᱸ ᱵᱟᱰᱟᱭᱟ ᱦᱚᱯᱚᱱ ᱛᱤᱧ ᱠᱟᱹᱢᱤ ᱪᱟᱞᱟᱜᱼᱟᱭ᱾ ᱢᱮᱱᱠᱷᱟᱱ ᱦᱟᱱᱮ ᱚᱲᱟᱜ ᱵᱷᱤᱛᱤᱨ ᱨᱮ ᱱᱤᱛ ᱡᱟᱹᱠᱤ ᱫᱚᱦᱚ ᱟᱠᱟᱫᱮ ᱜᱮᱭᱟ, ᱦᱟᱱᱮ ᱫᱟᱠᱟ ᱩᱛᱩ ᱦᱚᱸ ᱟᱹᱣᱨᱤ ᱥᱟᱸᱵᱟᱣᱟᱭ ᱜᱮᱭᱟᱭ᱾ ᱫᱟᱠᱟ ᱩᱛᱩ ᱦᱚᱸ ᱵᱟᱭ ᱥᱟᱸᱵᱟᱣ ᱠᱟᱣᱫᱮᱭᱟ ᱵᱟ᱾ ᱟᱫᱚ? ᱢᱟ, ᱟᱫᱚ ᱴᱟᱭᱤᱢ ᱠᱚ ᱦᱩᱭᱩᱜ ᱠᱟᱱ ᱫᱚ, ᱦᱟᱱᱮ ᱱᱚᱜᱼᱚᱭ ᱧᱮᱞ ᱢᱮᱥᱮ, ᱱᱚᱜᱼᱚᱭ 9ᱴᱟ ᱵᱟᱡᱟᱣ ᱮᱱᱟ᱾ ᱟᱫᱚ ᱛᱤᱱ ᱠᱷᱚᱱ ᱠᱟᱹᱢᱤᱢ ᱥᱟᱵᱟ ᱟᱨ ᱛᱤᱨᱮᱢ ᱪᱷᱩᱴᱤᱜᱼᱟ ᱞᱟᱹᱭ ᱢᱮᱥᱮ? ᱟᱨ ᱱᱮᱛᱟᱨ ᱢᱟ ᱦᱚᱯᱚᱱ ᱟᱭᱳ ᱦᱩᱰᱤᱧ ᱫᱤᱱ ᱠᱟᱱᱟ, 4:30 ᱠᱷᱟᱱ ᱥᱮ ᱟᱹᱭᱩᱵᱚᱜ ᱠᱟᱱᱟ᱾ ᱚᱱᱟᱜᱮ ᱱᱩᱭ ᱨᱩᱦᱤᱭᱟᱹ ᱦᱚᱸ ᱞᱚᱜᱚᱱ ᱦᱚᱸ ᱵᱟᱭ ᱞᱚᱜᱚᱱᱚᱜ ᱠᱟᱱᱟ᱾ ᱩᱱᱤ ᱫᱟᱠᱟ ᱞᱚᱜᱚᱱ ᱠᱚ ᱥᱟᱸᱵᱟᱭ ᱨᱮᱥᱮ ᱩᱱᱤ ᱫᱚ ᱞᱚᱜᱚᱱᱚᱜᱼᱟᱭ ᱵᱟᱹᱵᱩ᱾ ᱚ ᱦᱚ, ᱦᱚ, ᱴᱷᱤᱠ ᱜᱮᱭᱟ, ᱦᱟᱯᱮ ᱦᱚᱯᱚᱱ ᱟᱭᱳ, ᱤᱧ ᱦᱚᱦᱚᱣᱟᱭ ᱞᱟᱹᱜᱤᱫ ᱮᱱᱠᱷᱟᱱ ᱞᱚᱜᱚᱱ ᱧᱚᱜ ᱠᱤᱱ᱾ ᱦᱳᱭ ᱛᱚᱵᱮ᱾ ᱟᱨ ᱱᱩᱭ ᱵᱟᱹᱦᱩ ᱠᱩᱲᱤ ᱦᱚᱸ ᱵᱟᱹᱦᱩ ᱠᱩᱲᱤ ᱞᱮᱠᱟᱱᱤᱡ, ᱫᱟᱠᱟ ᱦᱚᱸ ᱴᱷᱤᱠ ᱥᱚᱢᱚᱭ ᱨᱮ ᱵᱟᱭ ᱥᱟᱸᱵᱟᱣᱟᱭᱟ᱾ ᱟᱨ ᱱᱤᱛᱚᱜ ᱱᱩᱠᱩ ᱠᱟᱹᱢᱤ ᱠᱚ ᱠᱚ ᱦᱮᱡ ᱮᱱᱟ, ᱩᱱᱤ ᱛᱤᱱ ᱜᱷᱟᱹᱲᱤᱡ ᱢᱟᱥᱮ ᱱᱟᱜ ᱠᱚ ᱛᱟᱺᱜᱤ ᱠᱟᱭᱟ? ᱢᱟᱥᱮ ᱢᱟᱥᱮ ᱵᱟᱹᱦᱩ ᱠᱩᱲᱤ ᱞᱮᱠᱟᱱᱤᱡ ᱵᱟᱹᱦᱩ ᱠᱩᱲᱤ᱾ ᱦᱚᱯᱚᱱ ᱦᱩᱭᱩᱜ ᱜᱮᱭᱟ, ᱢᱟᱱᱮ ᱛᱤᱧ ᱦᱩᱭᱩᱜ ᱜᱮᱭᱟ᱾ ᱟᱹᱞᱤᱧ ᱦᱚᱸ ᱚᱱᱟ ᱜᱮᱞᱤᱧ ᱞᱟᱹᱭᱟ, ᱦᱚᱯᱚᱱ ᱢᱮ ᱦᱮᱡ ᱛᱮ ᱦᱮᱡ ᱦᱚᱪᱚᱣᱟᱭ ᱵᱤᱱ, ᱡᱟᱦᱟᱱᱟᱜ ᱦᱩᱭ ᱠᱟᱱ ᱦᱩᱭ ᱦᱚᱪᱚᱱᱚᱜ᱾ ᱦᱩᱭᱩᱜᱼᱟ ᱢᱟᱱᱮ ᱦᱩᱭᱩᱜᱼᱟ, ᱟᱹᱞᱤᱧ ᱢᱟᱞᱤᱧ ᱞᱟᱹᱭ ᱠᱮᱜᱼᱟ, ᱦᱚᱯᱚᱱ ᱤᱧ ᱴᱷᱮᱱ ᱦᱮᱡ ᱞᱮᱱ ᱜᱮ ᱛᱮᱦᱮᱧ, ᱦᱮᱡ ᱦᱚᱪᱚᱣᱟᱭ ᱵᱤᱱ, ᱵᱚᱛᱚᱨᱟᱭ ᱠᱟᱱᱟᱞᱤᱧ ᱥᱮ ᱟᱫᱚ? ᱮᱭᱳ, ᱮᱭᱳ, ᱮ ᱜᱚ, ᱭᱟ ᱢᱟ ᱵᱤᱱ ᱪᱤᱠᱟᱹᱭᱮᱱᱟ? ᱪᱮᱫ ᱨᱮᱱᱟᱜ ᱚᱱᱠᱟ ᱫᱚᱵᱤᱱ ᱦᱩᱨᱤ ᱜᱚᱫ ᱟᱠᱟᱫ ᱢᱟᱥᱮ? ᱨᱟᱹᱣ ᱨᱟᱹᱣ ᱠᱟᱱᱟ ᱵᱤᱱ, ᱜᱚᱴᱟ ᱦᱟᱱᱛᱮ ᱠᱩᱞᱦᱤ ᱠᱚ ᱥᱮᱱ ᱟᱸᱡᱚᱢᱚᱜ ᱠᱟᱱᱟ᱾ ᱪᱮᱫ ᱵᱟᱹᱞᱤᱧ ᱦᱩᱨᱤᱭᱟ, ᱦᱮᱸ? ᱪᱮᱫ ᱵᱟᱹᱞᱤᱧ ᱦᱩᱨᱤᱭᱟ? ᱛᱮᱦᱮᱧ ᱟᱢ ᱞᱟᱹᱭ ᱦᱩᱭᱩᱜᱼᱟ, ᱱᱚᱣᱟ ᱚᱲᱟᱜ ᱨᱮ ᱟᱭᱳᱭ ᱛᱟᱦᱮᱱᱟ ᱥᱮ ᱤᱧᱤᱧ ᱛᱟᱦᱮᱱᱟ? ᱵᱟᱹᱵᱩ, ᱟᱢ ᱛᱮᱦᱮᱧ ᱞᱟᱹᱭ ᱦᱩᱭᱟᱢᱟ, ᱱᱚᱣᱟ ᱚᱲᱟᱜ ᱨᱮ ᱵᱟᱹᱦᱩᱭ ᱛᱟᱦᱮᱱᱟ ᱥᱮ ᱤᱧᱤᱧ ᱛᱟᱦᱮᱱᱟ? ᱭᱟ ᱦᱟᱯᱮ ᱥᱮ, ᱛᱷᱤᱨ ᱞᱮᱱ ᱵᱤᱱ, ᱪᱮᱫ ᱨᱮᱵᱤᱱ ᱪᱤᱠᱟᱹ ᱟᱠᱟᱱᱟ ᱚᱱᱟ ᱤᱧ ᱵᱟᱰᱟᱭ ᱦᱚᱪᱚᱧ ᱵᱤᱱ᱾ ᱫᱤᱱ ᱦᱤᱞᱳᱜ ᱜᱮ ᱦᱟᱱᱟ ᱱᱚᱣᱟᱧ ᱠᱟᱹᱢᱤᱭᱟ, ᱪᱮᱫ ᱠᱟᱹᱢᱤ ᱛᱤᱧ ᱦᱚᱸ ᱵᱟᱭ ᱠᱩᱥᱤᱭᱟᱜᱼᱟ᱾ ᱢᱟᱥᱮ ᱢᱟᱥᱮ ᱡᱟᱦᱟᱸᱢ ᱠᱟᱹᱢᱤ ᱜᱚᱫᱮᱜᱼᱟ ᱥᱮ, ᱵᱟᱠᱚ ᱠᱟᱹᱢᱤᱭᱮᱫ ᱞᱮᱠᱟ ᱦᱟᱱᱟ ᱱᱚᱣᱟ ᱠᱷᱚᱴᱚᱨ ᱠᱷᱚᱴᱚᱨ ᱨᱚᱲ ᱨᱮᱜᱮ ᱛᱟᱦᱮᱱᱟ᱾ ᱯᱷᱟᱹᱫᱟᱹᱲᱤᱭᱟᱹ ᱞᱮᱠᱟ ᱵᱤᱱ ᱠᱟᱹᱢᱤ ᱫᱚ, ᱠᱟᱹᱢᱤ ᱨᱮᱥᱮᱫ ᱵᱤᱱ ᱵᱮᱥ ᱪᱚᱨᱚᱠ ᱧᱚᱜ ᱵᱟᱹᱞᱤᱧ ᱨᱚᱲᱟ᱾ ᱪᱮᱫ ᱟᱸᱡᱚᱢ ᱠᱮᱜᱼᱟᱢ? ᱱᱚᱜᱼᱚᱭ ᱱᱚᱝᱠᱟ ᱯᱷᱟᱹᱫᱟᱹᱲᱤᱭᱟᱹ ᱜᱮᱧ ᱵᱟᱝ? ᱮ ᱜᱚ, ᱭᱟ ᱠᱟᱛᱷᱟ ᱟᱸᱡᱚᱢ ᱞᱮᱵᱤᱱ ᱥᱮ᱾ ᱦᱮᱸ ᱥᱮ ᱭᱳ, ᱩᱱᱤ ᱵᱟᱹᱦᱩᱭ ᱠᱟᱹᱢᱤᱭᱟ, ᱠᱟᱹᱢᱤ ᱵᱟᱢ ᱠᱩᱥᱤᱭᱟᱜ ᱠᱟᱱ ᱛᱟᱭᱟ᱾ ᱟᱨ ᱵᱟᱹᱦᱩᱭ ᱞᱟᱹᱭᱟ ᱴᱷᱤᱠ ᱜᱮ ᱠᱟᱹᱢᱤᱭᱟ, ᱟᱢ ᱜᱮᱢ ᱨᱚᱲᱮ ᱠᱟᱱᱟ᱾ ᱮ ᱵᱟᱹᱵᱩ, ᱟᱢ ᱫᱚᱢ ᱧᱮᱞᱮ ᱠᱟᱱ ᱨᱮᱥᱮ ᱪᱮᱫ ᱞᱮᱠᱟᱭ ᱠᱟᱹᱢᱤ ᱠᱟᱱᱟ? ᱭᱟ, ᱦᱟᱯᱮ, ᱠᱟᱛᱷᱟ ᱠᱟᱹᱡ ᱟᱸᱡᱚᱢ ᱞᱮᱵᱤᱱ᱾ ᱟᱭᱳᱭ ᱞᱟᱹᱭᱟ ᱟᱢ ᱮᱴᱟᱜ ᱞᱮᱠᱟᱢ ᱠᱟᱹᱢᱤ ᱛᱟᱡ ᱮ ᱨᱚᱲᱮᱜᱼᱟ᱾ ᱟᱢᱮᱢ ᱞᱟᱹᱭᱟ ᱟᱢ ᱴᱷᱤᱠ ᱜᱮᱢ ᱠᱟᱹᱢᱤᱭᱟ, ᱴᱷᱤᱠ ᱠᱟᱹᱢᱤ ᱛᱩᱞᱩᱡ ᱟᱭᱳ ᱨᱚᱲᱮᱫ ᱢᱮᱭᱟ᱾ ᱟᱨ ᱡᱩᱫᱤ ᱴᱷᱤᱠ ᱧᱚᱜ ᱮ ᱠᱟᱹᱢᱤ, ᱤᱧ ᱫᱚ ᱛᱷᱚᱲᱤ ᱩᱱᱤ ᱫᱚᱧ ᱨᱚᱦᱮᱫ ᱮᱭᱟ ᱦᱟᱸᱜ ᱵᱟᱹᱵᱩ᱾ ᱮᱭᱳ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱢᱮᱱᱠᱷᱟᱱ ᱤᱧ ᱫᱚ ᱚᱠᱚᱭᱟᱜ ᱠᱟᱛᱷᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱟᱹᱱᱤ ᱦᱚᱸ ᱟᱡᱟᱜ ᱞᱟᱹᱭᱟ ᱴᱷᱤᱠ ᱜᱮᱭᱟ, ᱟᱢ ᱦᱚᱸ ᱟᱢᱟᱜ ᱮᱢ ᱞᱟᱹᱭᱟ ᱴᱷᱤᱠ ᱜᱮᱭᱟ᱾ ᱟᱫᱚ ᱚᱠᱚᱭᱟᱜ ᱫᱚ ᱵᱷᱩᱞ ᱠᱷᱟᱹᱛᱤᱨ ᱱᱟᱜ ᱱᱚᱝᱠᱟ ᱵᱤᱱ ᱱᱮᱭᱟᱣ ᱠᱷᱟᱹᱯᱟᱹᱨᱤᱜ ᱠᱟᱱᱟ? ᱚᱠᱚᱭᱟᱜ ᱠᱟᱛᱷᱟᱧ ᱟᱸᱡᱚᱢ ᱛᱟᱹᱵᱤᱱᱟ? ᱮ ᱜᱚ, ᱟᱢ ᱟᱫᱚ ᱟᱭᱳ ᱪᱮᱫ ᱦᱚᱸ ᱟᱞᱚᱢ ᱢᱮᱛᱟᱭᱟ, ᱡᱟᱦᱟᱸ ᱵᱤᱱ ᱠᱷᱟᱹᱯᱟᱹᱨᱤᱭᱮᱱᱟ, ᱠᱷᱟᱹᱯᱟᱹᱨᱤᱭᱮᱱᱟ ᱵᱤᱱ᱾ ᱤᱧ ᱫᱚ ᱵᱟᱹᱵᱩ, ᱤᱧ ᱫᱚ ᱚᱱᱟ ᱵᱟᱹᱧ ᱟᱸᱡᱚᱢᱟ᱾ ᱟᱢ ᱛᱮᱦᱮᱧ ᱞᱟᱹᱭᱟᱢ ᱦᱩᱭᱩᱜᱼᱟ, ᱟᱭᱳ ᱛᱟᱦᱮᱱᱟ ᱥᱮ ᱤᱧᱤᱧ ᱛᱟᱦᱮᱱᱟ? ᱤᱧ ᱦᱚᱸ ᱵᱟᱹᱵᱩ ᱚᱱᱟ ᱵᱟᱹᱧ ᱵᱟᱰᱟᱭᱟ᱾ ᱛᱮᱦᱮᱧ ᱟᱢ ᱞᱟᱹᱭ ᱦᱩᱭᱩᱜᱼᱟ, ᱵᱟᱹᱦᱩᱭ ᱛᱟᱦᱮᱱᱟ ᱥᱮ ᱟᱢ ᱟᱭᱳ ᱛᱟᱦᱮᱱᱟᱭ? ᱮ ᱜᱚ, ᱤᱧᱤᱧ ᱞᱟᱹᱭᱟᱢ ᱠᱟᱱᱟ, ᱫᱤᱱ ᱫᱤᱱ ᱜᱮ ᱨᱚᱲ ᱤᱧᱟᱹ ᱨᱚᱲ ᱥᱟᱦᱟᱣ ᱥᱟᱦᱟᱣ ᱛᱤᱧ ᱛᱟᱦᱮᱸ ᱠᱟᱱᱟ, ᱟᱫᱚ ᱵᱟᱹᱧ ᱛᱟᱦᱮᱱᱟ, ᱤᱧ ᱫᱚᱧ ᱞᱟᱹᱭᱟᱢ ᱠᱟᱱᱟ᱾ ᱟᱢ ᱞᱟᱹᱭ ᱢᱮ, ᱱᱚᱣᱟ ᱚᱲᱟᱜ ᱨᱮ ᱟᱭᱳᱭ ᱛᱟᱦᱮᱱᱟ ᱥᱮ ᱤᱧᱤᱧ ᱛᱟᱦᱮᱱᱟ? ᱮ ᱵᱟᱹᱵᱩ, ᱟᱢ ᱦᱚᱸ ᱞᱟᱹᱭ ᱢᱮ, ᱱᱚᱣᱟ ᱚᱲᱟᱜ ᱨᱮ ᱤᱧᱤᱧ ᱛᱟᱦᱮᱱᱟ ᱥᱮ ᱵᱟᱹᱦᱩᱭ ᱛᱟᱦᱮᱱᱟᱭ? ᱞᱟᱹᱭ ᱢᱮ, ᱞᱟᱹᱭ ᱢᱮ ᱞᱚᱜᱚᱱ᱾ ᱞᱟᱹᱭ ᱢᱮ, ᱟᱭᱳᱭ ᱛᱟᱦᱮᱱᱟ ᱥᱮ ᱤᱧᱤᱧ ᱛᱟᱦᱮᱱᱟ? ᱤᱧᱤᱧ ᱛᱟᱦᱮᱱᱟ ᱥᱮ ᱵᱟᱹᱦᱩᱭ ᱛᱟᱦᱮᱱᱟᱭ? ᱞᱟᱹᱭ ᱢᱮ ᱞᱚᱜᱚᱱ, ᱞᱟᱹᱭ ᱢᱮ ᱞᱚᱜᱚᱱ, ᱞᱟᱹᱭ ᱢᱮ᱾ ᱛᱷᱤᱨ ᱞᱮᱵᱤᱱ᱾ ᱦᱮᱸ, ᱟᱢᱮᱢ ᱞᱟᱹᱭᱮᱜᱼᱟ ᱜᱚ, ᱟᱢᱮᱢ ᱛᱟᱦᱮᱱᱟ ᱥᱮ ᱟᱭᱳᱭ ᱛᱟᱦᱮᱱᱟ? ᱦᱮᱸ, ᱟᱭᱳᱭ ᱞᱟᱹᱭᱟ ᱟᱡᱮ ᱛᱟᱦᱮᱱᱟ ᱥᱮ ᱟᱢᱮᱢ ᱛᱟᱦᱮᱱᱟ? ᱢᱟᱥᱮ, ᱤᱧ ᱫᱚ ᱚᱠᱚᱭᱟᱜ ᱠᱟᱛᱷᱟᱧ ᱟᱸᱡᱚᱢ ᱛᱟᱹᱵᱤᱱᱟ? ᱱᱚᱛᱮ ᱟᱢᱟᱜ ᱠᱟᱛᱷᱟᱧ ᱟᱸᱡᱚᱢᱮᱫ ᱛᱮ ᱨᱮᱦᱚᱸ ᱵᱟᱝ ᱜᱟᱱᱚᱜ ᱠᱟᱱᱟ, ᱱᱟᱛᱮ ᱱᱟᱹᱭ ᱟᱭᱳᱣᱟᱜ ᱠᱟᱛᱷᱟᱧ ᱟᱸᱡᱚᱢᱮᱫ ᱛᱮ ᱨᱮᱦᱚᱸ ᱵᱟᱝ ᱜᱟᱱᱚᱜ ᱠᱟᱱᱟ᱾ ᱫᱤᱱ ᱦᱤᱞᱳᱜ ᱜᱮ ᱵᱟᱱᱟ ᱦᱚᱲᱟᱜ ᱯᱨᱚᱵᱞᱮᱢ ᱜᱮᱵᱤᱱ ᱞᱟᱹᱭ ᱠᱮᱫ ᱛᱟᱹᱵᱤᱱᱟ᱾ ᱟᱢᱮᱢ ᱞᱟᱹᱭᱟ ᱱᱩᱭ ᱟᱭᱳᱭ ᱮᱜᱮᱨᱤᱧ ᱠᱟᱱᱟ, ᱟᱭᱳᱭ ᱞᱟᱹᱭᱟ ᱟᱢ ᱠᱟᱹᱢᱤ ᱵᱟᱢ ᱜᱟᱱᱮᱜᱼᱟ᱾ ᱦᱮᱸ, ᱤᱧ ᱢᱤᱫ ᱫᱤᱱ ᱜᱟᱱ ᱵᱮᱱ ᱠᱩᱞᱤ ᱟᱠᱟᱫᱤᱧᱟ ᱤᱧ ᱚᱠᱟ ᱯᱨᱚᱵᱞᱮᱢ ᱨᱮ ᱢᱮᱱᱟᱜ ᱟᱠᱟᱫᱤᱧᱟ? ᱤᱧ ᱱᱚᱝᱠᱟ ᱡᱟᱭᱜᱟ ᱨᱮ ᱢᱮᱱᱟᱜ ᱟᱠᱟᱫᱤᱧᱟ, ᱵᱟᱝᱪᱚᱧ ᱱᱚᱣᱟ ᱫᱷᱟᱨᱮ ᱫᱟᱲᱮᱭᱟᱜ ᱠᱟᱱ, ᱵᱟᱝᱪᱚᱧ ᱱᱟᱣᱟ ᱫᱷᱟᱨᱮ ᱫᱟᱲᱮᱭᱟᱜ ᱠᱟᱱ᱾ ᱟᱨ ᱟᱹᱵᱤᱱ ᱵᱤᱱ ᱞᱟᱹᱭᱮᱜᱼᱟ ᱦᱟᱹᱱᱤ ᱛᱟᱦᱮᱱᱟ ᱥᱮ ᱱᱩᱭᱮ ᱛᱟᱦᱮᱱᱟ, ᱤᱧ ᱫᱚ ᱵᱟᱱᱟ ᱦᱚᱲ ᱜᱮᱛᱤᱧ ᱫᱚᱨᱠᱟᱨ᱾ ᱪᱮᱫᱟᱜ ᱥᱮ ᱢᱤᱫᱴᱟᱝ ᱫᱚ ᱦᱩᱭᱩᱜ ᱠᱟᱱᱟ ᱤᱧ ᱡᱟᱱᱟᱢ ᱟᱭᱳ, ᱡᱟᱦᱟᱸᱭ ᱤᱧᱮ ᱡᱟᱱᱟᱢ ᱟᱠᱟᱫᱤᱧᱟ, ᱟᱨ ᱢᱤᱫ ᱦᱚᱲ ᱫᱚ ᱦᱩᱭᱩᱜ ᱠᱟᱱᱟ ᱤᱧ ᱵᱟᱹᱦᱩ, ᱡᱟᱦᱟᱸᱭ ᱫᱚ ᱟᱡᱟᱜ ᱚᱲᱟᱜ ᱫᱩᱣᱟᱹᱨ ᱫᱟᱹᱲ ᱵᱟᱹᱜᱤ ᱠᱟᱛᱮ ᱤᱧ ᱴᱷᱮᱱ ᱦᱮᱡ ᱟᱠᱟᱱᱟ ᱤᱧᱟᱹᱜ ᱵᱷᱚᱨᱥᱟ ᱨᱮ᱾ ᱟᱨ ᱟᱢ ᱜᱮ ᱜᱚ ᱞᱟᱹᱭ ᱢᱮᱥᱮ, ᱱᱚᱣᱟ ᱡᱟᱭᱜᱟ ᱨᱮ ᱡᱩᱫᱤ ᱟᱢ ᱡᱟᱱᱟᱢ ᱟᱭᱳᱭ ᱛᱟᱦᱮᱸ ᱠᱚᱜᱼᱟ, ᱪᱮᱫ ᱟᱢ ᱡᱟᱱᱟᱢ ᱟᱭᱳ ᱱᱚᱣᱟ ᱠᱚ ᱠᱟᱛᱷᱟ ᱠᱷᱟᱹᱛᱤᱨ ᱚᱲᱟᱜ ᱠᱷᱚᱱᱮᱢ ᱞᱟᱜᱟ ᱩᱰᱩᱠᱮ ᱠᱚᱣᱟ? ᱟᱨ ᱟᱢ ᱞᱟᱹᱭ ᱢᱮᱥᱮ ᱭᱳ, ᱱᱚᱣᱟ ᱡᱟᱭᱜᱟ ᱨᱮ ᱡᱩᱫᱤ ᱟᱢᱤᱡ ᱦᱚᱯᱚᱱ ᱮᱨᱟ ᱜᱮ ᱛᱟᱦᱮᱸ ᱠᱚᱜᱼᱟᱭ, ᱢᱮᱱᱠᱷᱟᱱ ᱪᱮᱫ ᱟᱢᱤᱡ ᱦᱚᱯᱚᱱ ᱮᱨᱟ ᱱᱚᱣᱟ ᱚᱲᱟᱜ ᱠᱷᱚᱱᱮᱢ ᱞᱟᱜᱟ ᱩᱰᱩᱠᱮ ᱠᱚᱣᱟ? ᱚᱱᱟᱛᱮᱧ ᱞᱟᱹᱭᱮᱫᱼᱟ ᱭᱳ, ᱤᱧ ᱴᱷᱮᱱ ᱠᱷᱚᱱ ᱫᱚ ᱚᱠᱚᱭ ᱦᱚᱸ ᱵᱟᱹᱧ ᱥᱟᱦᱟ ᱥᱟᱺᱜᱤᱧ ᱫᱟᱲᱮᱭᱟᱵᱤᱱᱟ᱾ ᱤᱧ ᱫᱚ ᱵᱟᱱᱟ ᱦᱚᱲ ᱜᱮᱛᱤᱧ ᱫᱚᱨᱠᱟᱨ᱾ ᱮᱭᱳ, ᱟᱢᱤᱧ ᱞᱟᱹᱭᱟᱢ ᱠᱟᱱᱟ, ᱛᱮᱦᱮᱧ ᱠᱷᱚᱱ ᱫᱚ ᱵᱟᱹᱦᱩ ᱫᱚ ᱟᱢᱤᱡ ᱦᱚᱯᱚᱱ ᱮᱨᱟ ᱞᱮᱠᱟ ᱧᱮᱞᱮᱢ᱾ ᱟᱨ ᱟᱢ ᱦᱚᱸ ᱜᱚᱧ ᱞᱟᱹᱭᱟᱢ ᱠᱟᱱᱟ, ᱛᱮᱦᱮᱧ ᱠᱷᱚᱱ ᱟᱭᱳ ᱫᱚ ᱟᱢ ᱡᱟᱱᱟᱢ ᱟᱭᱳ ᱞᱮᱠᱟ ᱧᱮᱞᱮᱢ᱾ ᱴᱷᱤᱠ ᱠᱟᱛᱷᱟ ᱜᱮᱢ ᱞᱟᱹᱭ ᱠᱟᱜᱼᱟ ᱵᱟᱹᱵᱩ, ᱵᱚᱭᱮᱥ ᱛᱟᱢ ᱫᱚ ᱦᱩᱰᱤᱧ ᱨᱮᱦᱚᱸ ᱩᱭᱦᱟᱹᱨ ᱛᱟᱢ ᱫᱚ ᱟᱹᱰᱤ ᱜᱟᱱ ᱜᱮ ᱢᱟᱨᱟᱝᱟ᱾ ᱦᱳᱭ ᱵᱟᱹᱵᱩ, ᱛᱮᱦᱮᱧ ᱠᱷᱚᱱ ᱫᱚ ᱵᱟᱹᱦᱩᱣᱟᱜ ᱠᱟᱹᱢᱤ ᱠᱚᱫᱚ ᱵᱟᱹᱧ ᱵᱟᱪᱷᱟᱣᱟ, ᱟᱨ ᱡᱩᱫᱤ ᱚᱠᱟ ᱨᱮ ᱱᱟᱜ ᱵᱟᱭ ᱜᱟᱱᱟ, ᱵᱮᱥ ᱛᱮᱜᱮ ᱱᱟᱜ ᱤᱧ ᱞᱟᱹᱭ ᱵᱩᱡᱷᱟᱹᱣ ᱟᱭᱟ᱾ ᱦᱳᱭ᱾ ᱦᱳᱭ ᱜᱚ, ᱤᱧ ᱦᱚᱸ ᱛᱮᱦᱮᱧ ᱠᱷᱚᱱ ᱫᱚ ᱟᱭᱳᱣᱟᱜ ᱨᱚᱲ ᱫᱚ ᱪᱮᱫ ᱦᱚᱸ ᱚᱱᱠᱟ ᱵᱟᱹᱧ ᱟᱹᱲᱤᱥᱚᱜᱼᱟ, ᱪᱚᱲᱠᱮ ᱪᱟᱯᱚᱲ ᱢᱚᱪᱟ ᱦᱚᱸ ᱵᱟᱹᱧ ᱨᱩᱣᱟᱹᱲᱟ᱾ ᱦᱳᱭ ᱜᱚ, ᱴᱷᱤᱠ ᱠᱟᱛᱷᱟᱢ ᱞᱟᱹᱭ ᱟᱠᱟᱜᱼᱟ᱾ ᱦᱳᱭ, ᱠᱟᱹᱢᱤ ᱠᱷᱚᱱᱮᱢ ᱨᱩᱣᱟᱹᱲ ᱦᱮᱡ ᱟᱠᱟᱱᱟ ᱛᱚ ᱜᱚ, ᱡᱟᱸᱜᱟ ᱛᱮᱠᱚ ᱟᱹᱨᱩᱵ ᱦᱤᱡᱩᱜ ᱢᱮ᱾ ᱦᱳᱭ ᱛᱚᱵᱮ ᱜᱚ, ᱟᱹᱨᱩᱵ ᱦᱤᱡᱩᱜ ᱠᱟᱱᱟ᱾